ᱥᱟᱱᱟᱢ ᱠᱚ ᱡᱚᱦᱟᱨ᱾ ᱛᱮᱦᱮᱧ ᱫᱚ ᱦᱩᱭᱩᱜ ᱠᱟᱱᱟ ᱫᱟᱸᱥᱟᱭ ᱵᱚᱸᱜᱟ 11 ᱧᱩᱦᱩᱢ ᱢᱟᱦᱟ ᱟᱨ ᱵᱟᱝ 12 ᱚᱠᱴᱳᱵᱚᱨ, ᱥᱩᱱᱵᱟᱨ᱾ ᱟᱥᱟᱭᱟᱞᱤᱧ ᱥᱟᱱᱟᱢ ᱠᱷᱮᱨᱣᱟᱲ ᱟᱹᱫᱤᱵᱟᱹᱥᱤ ᱱᱟᱭ ᱱᱟᱯᱟᱭ ᱨᱮ ᱢᱮᱱᱟᱜ ᱵᱚᱱᱟ᱾ ᱟᱨ ᱢᱤᱫᱴᱟᱝ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱪᱟᱞᱟᱣ ᱦᱩᱭᱩᱜ ᱠᱟᱱᱟ ᱵᱚᱞ ᱠᱷᱮᱞ ᱧᱮᱞ᱾ ᱛᱮᱦᱮᱧ ᱫᱚ ᱱᱟᱜ ᱢᱩᱪᱟᱹᱫ ᱫᱤᱱ ᱯᱟᱴᱥᱟᱱᱤᱯᱩᱨ ᱵᱚᱞ ᱮᱱᱮᱡ ᱧᱮᱞ᱾ ᱟᱨ ᱞᱚᱠᱷᱮ ᱴᱟᱠᱟ ᱵᱟᱲᱟᱭ ᱜᱮᱭᱟ ᱵᱚ᱾ ᱟᱨ ᱴᱷᱤᱠ ᱜᱮᱭᱟ, ᱫᱮᱞᱟ ᱵᱚ ᱞᱟᱦᱟ ᱞᱮᱱ ᱜᱮ, ᱟᱹᱰᱤ ᱜᱚᱰᱟ ᱱᱟᱦᱟᱜ ᱵᱚ ᱮᱱᱡᱚᱭᱟ᱾ ᱵᱞᱚᱠ ᱨᱮᱱᱟᱜ ᱢᱤᱫᱴᱟᱝ ᱧᱩᱛᱩᱢᱟᱱ ᱯᱷᱤᱞᱰ ᱠᱟᱱᱟ᱾ ᱟᱨ ᱵᱟᱦᱨᱮ ᱵᱟᱦᱨᱮ ᱫᱤᱥᱚᱢ ᱠᱚᱨᱮᱱ ᱯᱞᱮᱭᱟᱨ ᱠᱚ, ᱴᱤᱢ ᱠᱚᱠᱚ ᱦᱤᱡᱩᱜᱼᱟ᱾ ᱟᱹᱰᱤ ᱡᱚᱠᱡᱚᱢᱚᱠ ᱛᱮ ᱠᱷᱮᱞ ᱦᱩᱭᱩᱜᱼᱟ᱾ ᱟᱨ ᱴᱷᱤᱠ ᱜᱮᱭᱟ, ᱫᱮᱞᱟ ᱵᱟᱵᱚ ᱵᱤᱞᱚᱢᱟ, ᱚᱠᱛᱚ 11ᱴᱟ ᱜᱟᱱ ᱦᱩᱭᱩᱜ ᱠᱟᱱᱟ᱾ ᱛᱮᱦᱮᱧ ᱫᱚ ᱱᱟᱜ ᱴᱤᱠᱚᱴ ᱟᱛᱮ ᱠᱟᱹᱴᱤᱡ ᱵᱚ ᱧᱮᱞ ᱧᱚᱜᱟ, ᱮᱱᱡᱚᱭᱟᱵᱚ᱾ ᱴᱷᱤᱠ ᱜᱮᱭᱟ, ᱫᱮᱞᱟ ᱵᱚ ᱴᱮᱞᱟᱣ ᱞᱮᱱ ᱜᱮ᱾ ᱜᱟᱹᱰᱤ ᱠᱚ ᱚᱱᱛᱮ ᱨᱮ ᱫᱚᱦᱚ ᱵᱟᱲᱟ ᱠᱟᱛᱮ ᱱᱤᱛᱚᱜ ᱞᱮ ᱪᱟᱞᱟᱜ ᱠᱟᱱᱟ᱾ ᱮᱱᱡᱚᱭᱟᱵᱚ ᱛᱮᱦᱮᱧ ᱦᱚᱸ ᱟᱹᱰᱤ ᱠᱚᱲᱟ᱾ ᱟᱨ ᱥᱤᱛᱩᱝ ᱟᱹᱰᱤ ᱵᱚᱦᱚᱛ ᱥᱤᱛᱩᱝ ᱠᱟᱱᱟ, ᱚᱱᱟᱛᱮ ᱪᱟᱛᱚᱢ ᱠᱚ ᱥᱟᱵ ᱛᱚᱨᱟ ᱦᱩᱭ ᱠᱟᱱᱟ᱾ ᱟᱨ ᱱᱚᱝᱠᱟ ᱥᱤᱛᱩᱝ ᱠᱟᱱᱟ, ᱵᱟᱨᱟᱴ ᱵᱟᱨᱟᱴ ᱥᱤᱛᱩᱝ ᱠᱟᱱᱟ᱾ ᱜᱚᱝᱜᱷᱟ ᱠᱚ ᱯᱟᱲᱟᱣ ᱠᱟᱱᱟ, ᱥᱟᱨᱜᱟ ᱧᱮᱞ ᱧᱟᱢ ᱠᱮᱫ ᱠᱚᱣᱟ, ᱴᱚᱨᱚᱰᱟᱝ ᱨᱮ ᱜᱚᱝᱜᱷᱟ ᱠᱚ ᱯᱟᱲᱟᱣ ᱠᱟᱱᱟ᱾ ᱦᱟᱹᱠᱩ ᱫᱚ ᱦᱤᱡᱩᱜ ᱠᱚ᱾ ᱦᱳ, ᱴᱷᱤᱠ ᱜᱮᱭᱟ, ᱠᱷᱮᱞ ᱫᱚ ᱱᱟᱜ ᱮᱛᱚᱦᱚᱵ ᱜᱚᱫ ᱟᱠᱟᱱᱟ᱾ କେବଳ ଫୁଟବଲରେ ଅନେକ କ୍ଷେତ୍ରରେ ସେମାନେ ସେମାନଙ୍କର ପରିଚୟ ସୃଷ୍ଟି କରିପାରିଛନ୍ତି। ᱟᱨ ᱱᱚᱰᱮ ᱠᱟᱹᱴᱤᱡ ᱴᱤᱠᱚᱴ ᱦᱩᱭᱩᱜ ᱠᱟᱱᱟ, ᱟᱨ ᱪᱮᱭᱟᱨ ᱦᱩᱭᱩᱜ ᱠᱟᱱᱟ 20 ᱴᱟᱠᱟ᱾ ᱱᱚᱜᱼᱚᱭ ᱠᱷᱮᱞ ᱪᱟᱹᱞᱩ ᱟᱠᱟᱱᱟ ᱟᱹᱰᱤ ᱡᱳᱨᱥᱳᱨ᱾ ᱚᱱᱟ ᱯᱩᱭᱞᱩ ᱢᱮᱪ ᱯᱟᱪᱮᱫ᱾ ᱱᱚᱛᱮ ᱯᱮᱲᱟ ᱦᱚᱲ ᱠᱚᱠᱚ ᱥᱟᱹᱜᱩᱱ ᱫᱟᱨᱟᱢᱮᱫ ᱠᱚᱣᱟ᱾ ᱱᱚᱰᱮ ᱵᱚᱱ ᱧᱮᱞ ᱫᱟᱲᱮᱭᱟᱜ ᱠᱟᱱᱟ ᱨᱩ ᱚᱨᱚᱝ ᱟᱛᱮᱫ᱾ ᱯᱷᱟᱭᱱᱟᱞ ᱠᱷᱮᱞ ᱪᱟᱹᱞᱩᱜᱼᱟ᱾ ᱦᱚᱞᱟᱱ ᱠᱚ ᱥᱤᱝ ᱮᱱᱰ ᱥᱤᱝ ᱠᱚ ᱫᱟᱲᱮ ᱠᱟᱱᱟ᱾ ᱟᱨ ᱛᱮᱦᱮᱧ ᱠᱚ ᱫᱚ ᱦᱩᱭᱩᱜ ᱠᱟᱱᱟ ᱠᱚ ᱥᱟᱢᱚᱞ FC Balasore. ᱟᱹᱰᱤ ᱫᱷᱩᱢ ᱫᱷᱟᱲᱟᱠ ᱨᱮᱱᱟᱜ ᱠᱷᱮᱞ ᱦᱩᱭᱩᱜᱼᱟ᱾ ᱟᱨ ᱥᱚᱢᱚᱭ ᱨᱮᱱᱟᱜ ᱚᱵᱷᱟᱵᱽ ᱧᱚᱜ ᱜᱮᱭᱟ᱾ ᱟᱨ ᱜᱷᱟᱹᱲᱤ ᱧᱚᱜ ᱱᱚᱣᱟ ᱯᱷᱟᱭᱱᱟᱞ ᱢᱮᱪ ᱠᱚ ᱮᱱᱮᱡ ᱦᱩᱭᱩᱜ ᱠᱟᱱ ᱫᱚ ᱟᱹᱰᱤ ᱵᱮᱥ, ᱟᱹᱰᱤ ᱢᱚᱡᱟ ᱵᱩᱡᱷᱟᱹᱜᱼᱟ᱾ ᱴᱷᱤᱠ ᱜᱮᱭᱟ, ᱵᱚᱱ ᱧᱮᱞᱟᱵᱚᱱ᱾ ᱯᱷᱟᱭᱱᱟᱞ ᱢᱮᱪ ᱜᱷᱟᱢᱟᱜᱚᱲ ᱠᱷᱮᱞ ᱪᱟᱹᱞᱩᱜᱼᱟ᱾ ᱥᱟᱢᱚᱞ FC, ᱥᱟᱢᱚᱞ ᱛᱮᱦᱮᱧ ᱨᱮᱱ ᱯᱷᱟᱭᱱᱟᱞᱤᱥᱴ᱾ ᱱᱩᱠᱩ ᱞᱮᱯᱷᱟᱨᱤ ᱫᱚ ᱱᱟᱦᱟᱜ ᱠᱳᱞᱠᱟᱛᱟ ᱨᱮᱱ ᱠᱟᱱᱟ ᱠᱤᱱ, ᱵᱟᱨᱭᱟ ᱫᱚ ᱞᱮᱰᱤᱥ ᱠᱟᱱᱟ ᱠᱤᱱ, ᱠᱩᱲᱤ ᱦᱚᱯᱚᱱ᱾ ᱩᱱᱠᱤᱱ ᱫᱚ ᱥᱟᱱᱛᱟᱲ ᱜᱮ, ᱢᱤᱫᱴᱟᱝ ᱦᱟᱸᱥᱫᱟ ᱯᱟᱹᱨᱤᱥ ᱟᱨ ᱢᱤᱫᱴᱟᱝ ᱴᱩᱰᱩ ᱯᱟᱹᱨᱤᱥ ᱠᱩᱲᱤ᱾ ᱱᱩᱠᱩ ᱡᱟᱦᱟᱸ ᱠᱚ ᱦᱮᱡ ᱟᱠᱟᱱᱟ ᱢᱚᱱᱛᱨᱤ, ᱱᱩᱠᱩ ᱫᱚ ᱱᱟᱦᱟᱜ MLA Bhaskar ᱢᱩᱬᱦᱮ, MP ᱱᱚᱵᱚᱪᱚᱨᱚᱱ ᱢᱟᱹᱡᱷᱤ, ᱟᱨ ᱠᱷᱮᱞ ᱠᱟᱹᱴᱤᱡ ᱠᱤᱱ ᱩᱛᱥᱟᱦᱤᱛᱚ ᱧᱚᱜᱮᱫ ᱠᱚᱣᱟ᱾ ᱱᱚᱰᱮ ᱵᱚᱱ ᱧᱮᱞ ᱮᱫᱟ, ᱟᱹᱰᱤ ᱵᱷᱤᱲ ᱠᱟᱱᱟ᱾ ᱟᱹᱭᱩᱵ ᱦᱚᱸ ᱟᱹᱭᱩᱵ ᱮᱱᱟ᱾ ᱴᱷᱤᱠ ᱜᱮᱭᱟ, ᱚᱱᱛᱮ ᱵᱚ ᱫᱟᱬᱟ ᱵᱟᱲᱟ ᱟᱹᱜᱩ ᱧᱚᱜᱟ᱾ ᱟᱹᱰᱤ ᱠᱷᱚᱲᱟ ᱠᱷᱮᱞ ᱮᱱᱡᱚᱭ ᱦᱩᱭᱱᱟ, ᱧᱮᱞ ᱦᱩᱭᱱᱟ᱾ ᱟᱨ ᱛᱮᱦᱮᱧ ᱫᱚ ᱥᱟᱢᱚᱞ FC Balasore ᱠᱚ ᱡᱤᱛᱠᱟᱹᱨ ᱥᱚᱴ ᱟᱣᱩᱴ ᱨᱮ᱾ ᱟᱹᱰᱤ ᱢᱚᱡᱟᱠ, ᱟᱹᱰᱤ ᱡᱟᱠ ᱡᱚᱢᱚᱠ ᱛᱮ ᱦᱩᱭᱱᱟ, ᱟᱹᱰᱤ ᱟᱢᱫᱟ, ᱟᱹᱰᱤ ᱠᱚᱲᱟ ᱦᱚᱲ ᱠᱚ ᱦᱮᱡ ᱞᱮᱱᱟ᱾ ᱟᱨ ᱢᱤᱫᱴᱟᱝ ᱠᱷᱚᱵᱚᱨ ᱵᱚ ᱞᱟᱹᱭ ᱥᱟᱰᱮ ᱠᱟᱜᱼᱟ, ᱦᱤᱡᱩᱜ ᱠᱟᱱ ᱱᱚᱵᱷᱮᱢᱵᱚᱨ 2-3 ᱜᱷᱩᱲᱟᱹᱜᱚᱲᱤᱭᱟᱹ ᱥᱴᱮᱰᱤᱭᱟᱢ ᱨᱮ ᱨᱚᱢᱚᱡᱽ ᱜᱮ ᱟᱨ ᱯᱷᱩᱴᱵᱚᱞ ᱠᱷᱮᱞ ᱧᱮᱞ ᱵᱚ ᱪᱟᱞᱟᱜᱼᱟ, ᱟᱹᱰᱤ ᱡᱟᱠ ᱡᱚᱢᱚᱠ ᱜᱮ ᱦᱩᱭᱩᱜᱼᱟ ᱚᱸᱰᱮ ᱦᱚᱸ, ᱵᱟᱲᱟᱭ ᱜᱮᱭᱟ ᱵᱚ᱾ ᱱᱚᱵᱷᱮᱢᱵᱚᱨ 2 ᱟᱨ 3 ᱥᱟᱱᱟᱢ ᱠᱚᱵᱚ ᱥᱮᱴᱮᱨᱚᱜᱼᱟ, ᱮᱱᱡᱚᱭ ᱟᱵᱚ, ᱧᱮᱞᱟᱵᱚ᱾ ᱟᱨ ᱯᱨᱟᱭᱤᱡᱽ ᱫᱚ 3 ᱞᱚᱠᱷᱚ ᱫᱚᱦᱚ ᱟᱠᱟᱱᱟ ᱚᱸᱰᱮ ᱫᱚ᱾ ᱟᱨ ᱴᱷᱤᱠ ᱜᱮᱭᱟ, ᱛᱮᱦᱮᱧᱟᱜ ᱵᱚ ᱧᱮᱞ ᱠᱮᱜᱼᱟ, ᱮᱱᱡᱚᱭ ᱠᱮᱜᱼᱟ ᱵᱚ, ᱟᱹᱰᱤ ᱢᱚᱡᱟ, ᱟᱹᱰᱤ ᱠᱚᱲᱟ᱾ ᱟᱨ ᱜᱟᱯᱟ ᱫᱚ ᱱᱟᱜ ᱢᱮᱱᱟᱜᱼᱟ ᱦᱟᱹᱛᱤᱢᱟᱲᱟ 13-14, ᱜᱟᱯᱟ ᱟᱨ ᱢᱮᱭᱟᱝ ᱫᱚ ᱢᱮᱱᱟᱜᱼᱟ ᱚᱸᱰᱮ, ᱚᱸᱰᱮ ᱵᱚ ᱧᱮᱞᱟ᱾ ᱟᱨ ᱛᱮᱦᱮᱧᱟᱜ ᱫᱚ ᱧᱮᱞ ᱠᱮᱜᱼᱟ ᱵᱚ, ᱱᱚᱜᱼᱚ ᱱᱚᱝᱠᱟ ᱵᱚ ᱮᱱᱡᱚᱭ ᱵᱟᱲᱟ ᱠᱮᱜᱼᱟ᱾ ᱟᱨ ᱱᱤᱛᱚᱜ ᱫᱚ ᱚᱲᱟᱜ ᱠᱚ ᱥᱮᱱ ᱪᱟᱞᱟᱣ ᱦᱩᱭᱩᱜᱼᱟ, ᱧᱩᱛ ᱵᱟᱲᱟ ᱟᱠᱟᱱᱟ ᱟᱨ ᱜᱟᱹᱰᱤ ᱦᱚᱸ ᱠᱟᱹᱴᱤᱡ ᱦᱟᱣᱟ ᱠᱚᱢ ᱧᱚᱜ ᱠᱟᱱ ᱛᱟᱞᱮᱭᱟ᱾ ᱟᱨ ᱴᱷᱤᱠ ᱜᱮᱭᱟ, ᱚᱱᱠᱟ ᱛᱮᱜᱮ ᱪᱟᱞᱟᱣ ᱦᱩᱭᱩᱜᱼᱟ, ᱴᱤᱭᱩᱵᱽᱞᱮᱥ ᱠᱟᱱᱟ᱾ ᱟᱨ ᱱᱚᱣᱟ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ, ᱠᱚᱢᱮᱱᱴ ᱢᱟᱫᱽᱫᱷᱚᱢ ᱛᱮ ᱞᱟᱹᱭ ᱢᱟ᱾ ᱟᱨ ᱵᱮᱥ ᱦᱚᱸ ᱵᱩᱡᱷᱟᱹᱣ ᱠᱷᱟᱱ ᱫᱚ ᱦᱮᱢᱵᱨᱚᱢ ᱠᱟᱹᱨᱡᱤ ᱵᱞᱚᱜ ᱪᱮᱱᱮᱞ ᱥᱟᱵᱥᱠᱨᱟᱭᱤᱵ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱵᱚ ᱦᱤᱲᱤᱧ ᱢᱟ᱾ ᱱᱚᱝᱠᱟ ᱜᱮ ᱟᱨᱦᱚᱸ ᱱᱟᱣᱟ ᱱᱟᱣᱟ ᱵᱷᱤᱰᱤᱭᱳ ᱟᱹᱜᱩ ᱠᱟᱛᱮ ᱥᱮᱴᱮᱨᱚᱜᱼᱟ᱾ ᱛᱮᱦᱮᱧ ᱞᱟᱹᱜᱤᱫ ᱫᱚ ᱱᱤᱱᱟᱹᱜ ᱜᱮ᱾ ᱢᱟ ᱛᱚᱵᱮ ᱥᱟᱱᱟᱢ ᱠᱚ ᱥᱟᱹᱜᱩᱱ ᱡᱚᱦᱟᱨ᱾